ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭᱮᱫ ᱱᱟᱯᱟᱭ ᱨᱮᱯᱮ ᱛᱟᱦᱮᱱᱟ, ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ ᱛᱟᱵᱚᱱ᱾ ᱟᱨ ᱱᱚᱜᱼᱚᱭ ᱵᱟᱜᱟᱱ ᱯᱟᱥᱴᱟ ᱥᱮᱫ ᱠᱷᱚᱱᱟᱜ ᱥᱟᱹᱜᱩᱱ ᱫᱟᱨᱟᱢ ᱦᱩᱭᱩᱜ ᱠᱟᱱᱟ᱾ ᱛᱚ ᱠᱟᱹᱡ ᱵᱚᱱ ᱧᱮᱞ ᱧᱚᱜᱟ ᱪᱮᱫ ᱠᱚ ᱪᱮᱫ ᱞᱮᱠᱟ ᱦᱩᱭ ᱠᱟᱱᱟ ᱟᱨ ᱪᱮᱫ ᱠᱳᱢᱯᱟᱱᱤ ᱠᱚᱨᱮᱱᱟᱜ ᱨᱚᱦᱚᱭ ᱞᱮᱱᱟ᱾ ᱛᱚ ᱵᱮᱥ ᱦᱩᱭ ᱠᱟᱱᱟ ᱪᱮ ᱠᱷᱟᱨᱟᱯ ᱦᱩᱭ ᱠᱟᱱᱟ, ᱛᱚ ᱱᱟᱥᱮᱱᱟᱜ ᱤᱧ ᱫᱮᱠᱷᱟᱣ ᱧᱚᱜ ᱟᱯᱮᱭᱟ ᱛᱟᱵᱚᱱ᱾ ᱟᱨ ᱛᱮᱦᱮᱧᱟᱜ ᱵᱞᱚᱜ ᱨᱮ ᱠᱚᱱᱴᱤᱱᱤᱭᱩ ᱛᱟᱦᱮᱱ ᱢᱟ᱾ ᱛᱚ ᱫᱮᱞᱟ ᱵᱚᱱ ᱧᱮᱞ ᱞᱮᱜᱮ᱾ ᱟᱨ ᱱᱚᱜᱼᱚᱭ ᱱᱚᱛᱮᱱᱟᱜ ᱡᱟᱦᱟᱸ ᱥᱮᱫ ᱯᱮ ᱧᱮᱞᱮᱫᱼᱟ ᱛᱟᱵᱚᱱ, ᱚᱱᱟ ᱢᱟᱨᱟᱝ ᱜᱚᱰᱟ, ᱛᱚ ᱱᱚᱛᱮ ᱫᱚ ᱱᱟᱜ ᱢᱩᱞᱟᱹ ᱢᱮᱱᱟᱜ ᱜᱮᱭᱟ ᱛᱟᱵᱚᱱ, ᱢᱟᱱᱮ ᱟᱹᱣᱨᱤ ᱦᱟᱲᱟᱢᱚᱜᱼᱟ, ᱚᱱᱟ ᱠᱷᱟᱹᱛᱤᱨ ᱱᱟᱜ ᱟᱹᱣᱨᱤ ᱵᱚ ᱜᱤᱰᱤ ᱠᱟᱜᱼᱟ ᱛᱟᱵᱚᱱ᱾ ᱛᱚ ᱛᱮᱦᱮᱧ ᱱᱟᱜ ᱛᱤᱱᱟᱹᱜ ᱜᱟᱱ ᱛᱩᱫ ᱦᱩᱭᱩᱜ ᱠᱟᱱᱟ᱾ ᱟᱨ ᱫᱷᱚᱱᱤᱭᱟᱹ ᱠᱚ ᱛᱟᱵᱚᱱ ᱱᱚᱛᱮ ᱨᱮ ᱪᱮᱦᱨᱟ ᱜᱮ ᱦᱩᱭ ᱟᱠᱟᱱᱟ᱾ ᱟᱨ ᱱᱚᱰᱮ ᱨᱟᱹᱥᱩᱱ, ᱨᱟᱹᱥᱩᱱ ᱦᱚᱸ ᱛᱟᱵᱚᱱ ᱛᱟᱡᱟ ᱜᱮ ᱦᱩᱭ ᱟᱠᱟᱱᱟ, ᱫᱟᱜ ᱫᱚ ᱱᱟᱜ ᱟᱹᱣᱨᱤ ᱫᱟᱜᱼᱟ᱾ ᱟᱨ ᱚᱱᱮ ᱚᱱᱛᱮ ᱫᱚ ᱛᱟᱵᱚᱱ ᱨᱩᱞᱤ ᱯᱮᱸᱭᱟᱡᱽ ᱠᱟᱱᱟ ᱱᱟᱜ᱾ ᱛᱚ ᱵᱤᱞᱟᱹᱛᱤ ᱵᱚᱱ ᱧᱮᱞ ᱞᱮᱜᱮ ᱛᱟᱵᱚᱱ, ᱪᱮᱫ ᱠᱳᱢᱯᱟᱱᱤ ᱨᱮ ᱤᱧ ᱫᱮᱠᱷᱟ, ᱢᱟᱱᱮᱧ ᱨᱚᱦᱚᱭ ᱞᱟᱜᱼᱟ ᱛᱟᱦᱮᱱ ᱛᱟᱵᱚᱱ, ᱪᱮᱧ ᱛᱚᱲᱟ ᱞᱟᱜᱼᱟ᱾ ᱛᱚ ᱪᱮᱫ ᱞᱮᱠᱟ ᱡᱚᱜ ᱠᱟᱱᱟ ᱱᱟᱜ, ᱚᱱᱟ ᱵᱚᱱ ᱧᱮᱞ ᱧᱚᱜᱟ᱾ ᱛᱚ ᱱᱚᱣᱟ ᱫᱚ ᱦᱩᱭᱩᱜ ᱠᱟᱱᱟ ᱛᱟᱵᱚᱱ ᱱᱟᱜ, ᱡᱟᱦᱟᱸ ᱛᱤᱱᱟᱹᱜ ᱵᱟᱦᱟᱜ ᱠᱟᱱᱟ ᱛᱟᱵᱚᱱ, ᱢᱟᱱᱮ ᱢᱤᱥ ᱫᱚ ᱵᱟᱭ ᱢᱤᱥᱚᱜ ᱠᱟᱱᱟ, ᱚᱱᱠᱟ ᱜᱮ ᱡᱚᱜ ᱠᱟᱱᱟ ᱛᱟᱵᱚᱱ᱾ ᱧᱮᱞ ᱯᱮ, ᱱᱚᱣᱟ ᱠᱚᱨᱮ ᱛᱟᱵᱚᱱ ᱧᱮᱞ ᱯᱮ, 1, 2, 3, 4, 5, 6, ᱢᱟᱱᱮ ᱢᱤᱫ ᱴᱷᱮᱱ ᱜᱮ ᱪᱷᱚᱴᱤ᱾ ᱱᱚᱰᱮ ᱦᱚᱸ ᱛᱟᱵᱚᱱ ᱧᱮᱞ ᱯᱮ, 1, 2, 3, 4, 5, ᱪᱷᱚᱴᱤ᱾ ᱚᱱᱟ ᱠᱚᱨᱮ ᱦᱚᱸ ᱛᱟᱵᱚᱱ ᱚᱱᱠᱟ ᱜᱮ ᱡᱚ ᱠᱟᱱᱟ᱾ ᱛᱚ ᱢᱟᱱᱮ ᱯᱩᱨᱟᱹ ᱛᱟᱵᱚᱱ ᱡᱚᱜ ᱠᱟᱱᱟ᱾ ᱟᱨ ᱱᱚᱣᱟ ᱠᱚᱢᱟ ᱱᱟᱜ ᱱᱮᱜᱼᱮ ᱱᱤᱭᱟᱹ ᱵᱟᱨᱥᱤᱧ ᱜᱮ ᱡᱚ ᱵᱟᱦᱟᱜ ᱠᱟᱱᱟ᱾ ᱛᱚ ᱟᱨ ᱚᱠᱟ ᱥᱮᱱᱟᱜ ᱯᱮᱸᱰᱟᱜ ᱯᱮᱸᱰᱟᱜ ᱜᱚᱫ ᱟᱠᱟᱱᱟ, ᱢᱟᱱᱮ ᱵᱤᱞᱤᱜ ᱪᱮᱛᱟᱱ ᱨᱮ ᱢᱮᱱᱟᱜᱼᱟ ᱛᱟᱵᱚᱱ, ᱚᱱᱟᱧ ᱫᱮᱠᱷᱟᱣ ᱧᱚᱜ ᱯᱮᱭᱟ᱾ ᱟᱨ ᱱᱚᱣᱟ ᱫᱚ ᱛᱟᱵᱚᱱ ᱱᱟᱹᱲᱤ ᱵᱤᱞᱟᱹᱛᱤ ᱠᱟᱱᱟ ᱱᱟᱜ᱾ ᱟᱨ ᱧᱩᱛᱩᱢ ᱫᱚ ᱛᱟᱭ ᱦᱩᱭᱩᱜ ᱠᱟᱱᱟ ᱥᱮᱡᱮᱱᱴᱟ ᱛᱟᱵᱚᱱ᱾ ᱥᱮᱡᱮᱱᱴᱟ ᱠᱳᱢᱯᱟᱱᱤ ᱨᱮᱭᱟᱜ ᱵᱤᱞᱟᱹᱛᱤ ᱠᱟᱱᱟ, ᱱᱟᱹᱲᱤ ᱵᱤᱞᱟᱹᱛᱤ ᱠᱟᱱᱟ ᱛᱟᱵᱚᱱ᱾ ᱟᱨ ᱱᱚᱣᱟ ᱫᱚ ᱥᱯᱮᱥᱟᱞ ᱛᱟᱵᱚᱱ ᱡᱟᱹᱯᱩᱫ ᱫᱤᱱ ᱵᱟᱠᱷᱨᱟ ᱠᱚ ᱪᱟᱥ ᱟᱠᱚ ᱢᱮᱱᱟ᱾ ᱛᱚ ᱟᱵᱚ ᱢᱟ ᱥᱤᱛᱩᱝ ᱫᱤᱱ ᱜᱮ ᱱᱟᱜ ᱵᱚ ᱪᱟᱥ ᱟᱠᱟᱫᱼᱟ, ᱢᱮᱱᱠᱷᱟᱱ ᱪᱚᱞᱟᱜᱼᱟ᱾ ᱛᱚ ᱟᱨ ᱱᱚᱰᱮ ᱫᱚ ᱯᱷᱟᱥᱴ ᱱᱟᱜ ᱨᱚᱦᱚᱭ ᱠᱟᱱᱟ, ᱱᱚᱜᱼᱚᱭ ᱱᱚᱰᱮ ᱫᱚ ᱛᱟᱵᱚᱱ᱾ ᱟᱨ ᱱᱚᱣᱟ ᱫᱚ ᱱᱟᱜ ᱥᱮᱠᱮᱱᱰ ᱯᱷᱮᱡᱽ ᱠᱟᱱᱟ᱾ ᱟᱨ ᱢᱤᱫᱴᱟᱝ ᱛᱷᱟᱨᱰ ᱯᱷᱮᱡᱽ ᱛᱟᱵᱚᱱ ᱦᱟᱱᱮ ᱦᱟᱱᱛᱮ ᱨᱮ ᱢᱮᱱᱟᱜᱼᱟ᱾ ᱛᱚ ᱧᱮᱞ ᱞᱮᱜᱮ ᱵᱚ᱾ ᱱᱚᱛᱮ ᱦᱚᱸ ᱛᱟᱵᱚᱱ ᱚᱱᱠᱟ ᱜᱮ ᱡᱚ ᱠᱟᱱᱟ, ᱧᱮᱞ ᱯᱮ᱾ ᱱᱚᱰᱮ ᱪᱟᱨᱴᱤ, ᱱᱚᱰᱮ ᱛᱤᱱᱴᱤ, ᱱᱚᱰᱮ ᱯᱟᱸᱪᱴᱤ, ᱱᱚᱝᱠᱟ ᱛᱟᱵᱚᱱ᱾ ᱢᱟᱱᱮ ᱡᱚᱛᱚ ᱛᱟᱵᱚᱱ ᱯᱩᱨᱟᱹ ᱛᱟᱡᱟ᱾ ᱱᱚᱰᱮ ᱪᱷᱚᱴᱤ ᱧᱮᱞ ᱯᱮ, ᱮᱠ, ᱫᱩ, ᱛᱤᱱ, ᱪᱟᱨ, ᱯᱟᱸᱪ, ᱪᱷᱚᱴᱤ, ᱥᱟᱛᱴᱤ᱾ ᱢᱟᱱᱮ ᱛᱟᱡᱟ ᱜᱮ ᱡᱚᱜ ᱠᱟᱱᱟ ᱛᱟᱵᱚᱱ᱾ ᱛᱚ ᱡᱟᱦᱟᱸᱭ ᱠᱚ ᱱᱟᱜ ᱯᱮ ᱪᱟᱥ ᱠᱷᱟᱱ ᱛᱟᱵᱚᱱ, ᱱᱚᱜᱼᱚᱭ ᱱᱚᱣᱟ ᱤᱛᱟᱹ ᱜᱮ ᱱᱟᱜ ᱤᱫᱤ ᱢᱟ ᱟᱨ ᱠᱤᱨᱤᱧ ᱢᱟ ᱥᱮᱡᱮᱱᱴᱟ ᱨᱮᱭᱟᱜ, ᱢᱟᱱᱮ ᱢᱤᱥ ᱫᱚ ᱵᱟᱭ ᱪᱟᱞᱟᱜᱼᱟ ᱛᱟᱵᱚᱱ᱾ ᱟᱨ ᱟᱫᱷᱟᱱᱟᱜ ᱠᱚᱫᱚ ᱚᱠᱟ ᱡᱚ ᱴᱷᱟᱢᱯᱟ ᱴᱷᱚᱲᱮ ᱴᱷᱟᱢᱯᱟ ᱴᱷᱚᱲᱮ ᱡᱚᱜᱼᱟ, ᱚᱱᱟ ᱵᱟᱵᱚᱱ ᱢᱮᱱ ᱫᱟᱲᱮᱭᱟᱜᱼᱟ᱾ ᱟᱨ ᱱᱚᱛᱮ ᱫᱚ ᱱᱟᱜ ᱵᱤᱢᱥ ᱛᱟᱵᱚᱱ ᱨᱚᱦᱚᱭ ᱞᱟᱜᱼᱟ ᱵᱟᱵᱟ, ᱱᱚᱜᱼᱚᱭ ᱡᱚ ᱠᱟᱱᱟ, ᱥᱟᱹᱨᱫᱤ ᱡᱚᱜ ᱠᱟᱱᱟ᱾ ᱟᱨ ᱱᱚᱜᱼᱚ ᱱᱚᱣᱟ ᱠᱚᱨᱮ ᱛᱟᱵᱚᱱ ᱧᱮᱞ ᱯᱮ ᱚᱠᱟ ᱞᱮᱠᱟ ᱡᱚ ᱠᱟᱱᱟ᱾ ᱢᱟᱱᱮ ᱠᱷᱟᱛᱨᱟ ᱜᱮ ᱛᱟᱵᱚᱱ ᱡᱚ ᱠᱟᱱᱟ, ᱢᱟᱱᱮ ᱵᱟᱦᱟ ᱯᱤᱪᱷᱤ ᱡᱚ᱾ ᱟᱨ ᱚᱱᱟ ᱵᱟᱦᱟ ᱨᱤᱧ ᱫᱮᱠᱷᱟᱣ ᱧᱚᱜ ᱟᱯᱮᱭᱟ ᱛᱟᱵᱚᱱ᱾ ᱧᱮᱞ ᱯᱮ, ᱱᱚᱜᱼᱚ ᱱᱚᱰᱮ ᱦᱩᱰᱤᱧ ᱦᱩᱰᱤᱧ ᱵᱟᱦᱟ, ᱟᱨᱦᱚᱸ ᱱᱚᱜᱼᱚ ᱱᱚᱰᱮ ᱢᱤᱫᱴᱟᱝ, ᱚᱱᱮ ᱵᱟᱦᱟ ᱯᱤᱪᱷᱤ ᱡᱚ᱾ ᱚᱱᱟᱧ ᱠᱩᱥᱤᱭᱟᱜ ᱛᱟᱵᱚᱱ ᱥᱮᱡᱮᱱᱴᱟ ᱠᱳᱢᱯᱟᱱᱤ ᱨᱮᱭᱟᱜ᱾ ᱚᱱᱟ ᱫᱚ ᱱᱟᱜ ᱯᱷᱟᱥᱴ ᱛᱟᱵᱚᱱ ᱪᱟᱥ ᱦᱩᱭᱩᱜ ᱠᱟᱱᱟ ᱥᱮᱡᱮᱱᱴᱟ ᱨᱮᱭᱟᱜ ᱫᱚ᱾ ᱚᱱᱟ ᱫᱚ ᱱᱟᱜ ᱛᱟᱵᱚᱱ ᱮᱜᱽᱨᱤᱠᱟᱞᱪᱟᱨ ᱯᱟᱥᱴᱟ ᱠᱷᱚᱱ ᱠᱚ ᱮᱢ ᱞᱮᱫᱼᱟ ᱤᱛᱟᱹ ᱫᱚ᱾ ᱛᱚ ᱵᱷᱟᱹᱜᱤ ᱤᱛᱟᱹ ᱠᱟᱱ ᱜᱮᱭᱟ ᱱᱚᱣᱟ ᱫᱚ ᱱᱟᱜ᱾ ᱟᱨ ᱦᱟᱱᱛᱮ ᱵᱚ ᱪᱟᱞᱟᱣ ᱧᱚᱜᱚᱜᱼᱟ ᱛᱟᱵᱚᱱ᱾ ᱛᱮᱦᱮᱧ ᱫᱚ ᱱᱟᱜ ᱛᱟᱵᱚᱱ ᱱᱚᱜᱼᱚᱭ ᱵᱟᱜᱟᱱ ᱠᱷᱚᱱ ᱜᱮ ᱮᱦᱚᱵ ᱟᱠᱟᱱᱟ, ᱢᱟᱱᱮ ᱵᱟᱜᱟᱱ ᱨᱮᱭᱟᱜ ᱠᱤᱪᱷᱩ ᱵᱚᱱ ᱧᱮᱞ ᱧᱚᱜᱟ ᱛᱟᱵᱚᱱ, ᱦᱩᱭᱩᱜ ᱠᱟᱱᱟ ᱪᱮ ᱵᱟᱭ ᱦᱩᱭᱩᱜ ᱠᱟᱱᱟ, ᱟᱨ ᱪᱮᱫ ᱞᱮᱠᱟᱱᱟᱜ ᱠᱟᱱᱟ᱾ ᱱᱚᱛᱮ ᱢᱟ ᱛᱟᱵᱚᱱ ᱱᱚᱜᱼᱚᱭ ᱱᱚᱣᱟ ᱵᱟᱦᱟ ᱠᱚᱯᱤ ᱛᱟᱦᱮᱸ ᱞᱮᱱᱟ, ᱱᱚᱣᱟ ᱮᱠᱥᱯᱟᱭᱨᱤᱭᱮᱱᱟ, ᱱᱚᱣᱟ ᱫᱚ ᱱᱟᱜ ᱵᱟᱫ ᱠᱟᱜ ᱢᱟ᱾ ᱟᱨ ᱱᱚᱜᱼᱚᱭ ᱱᱚᱣᱟ ᱵᱮᱸᱜᱟᱲ ᱨᱚᱦᱚᱭ ᱟᱠᱟᱱᱟ ᱛᱟᱵᱚᱱ᱾ ᱟᱨ ᱵᱮᱸᱜᱟᱲ ᱦᱚᱸ ᱱᱟᱜ ᱛᱟᱵᱚᱱ ᱪᱮᱫ ᱨᱮᱭᱟᱜ ᱠᱟᱱᱟ, ᱚᱱᱟ ᱦᱚᱸᱧ ᱫᱮᱠᱷᱟᱣ ᱧᱚᱜ ᱯᱮᱭᱟ᱾ ᱚᱱᱟ ᱫᱚ ᱱᱟᱜ ᱥᱮᱠᱮᱱᱰ ᱯᱷᱮᱡᱽ ᱠᱟᱱᱟ, ᱛᱚᱵᱮ ᱱᱚᱛᱮ ᱨᱮ ᱛᱷᱟᱨᱰ ᱯᱷᱮᱡᱽ ᱢᱮᱱᱟᱜᱼᱟ᱾ ᱯᱷᱟᱥᱴ ᱯᱷᱮᱡᱽ ᱛᱟᱵᱚᱱ ᱦᱟᱱᱮ ᱦᱟᱱᱛᱮ ᱨᱮ ᱢᱮᱱᱟᱜᱼᱟ᱾ ᱛᱚ ᱚᱱᱛᱮ ᱜᱮᱵᱚ ᱪᱟᱞᱟᱣ ᱞᱮᱱ ᱜᱮ, ᱪᱮᱫ ᱞᱮᱠᱟ ᱡᱚᱜ ᱠᱟᱱᱟ ᱪᱮ ᱵᱟᱭ ᱡᱚᱜ ᱠᱟᱱᱟ, ᱟᱨ ᱪᱮᱫ ᱞᱮᱠᱟᱱᱟᱜ ᱠᱟᱱᱟ ᱛᱟᱵᱚᱱ᱾ ᱱᱚᱜᱼᱚᱭ ᱱᱚᱣᱟ ᱦᱩᱭᱩᱜ ᱠᱟᱱᱟ ᱯᱷᱟᱥᱴ ᱯᱷᱮᱡᱽ ᱛᱟᱵᱚᱱ, ᱢᱟᱱᱮ ᱯᱮ ᱞᱟᱭᱤᱱ ᱟᱛᱮᱫ ᱱᱟᱜ ᱨᱚᱦᱚᱭ ᱟᱠᱟᱱᱟ᱾ ᱟᱨ ᱡᱚ ᱛᱟᱵᱚᱱ ᱱᱟᱜ, ᱱᱚᱣᱟ ᱫᱚ ᱱᱟᱜ ᱯᱩᱸᱰ ᱵᱮᱸᱜᱟᱲ ᱠᱟᱱᱟ ᱛᱟᱵᱚᱱ, ᱧᱮᱞ ᱢᱮ᱾ ᱚᱸᱰᱮ ᱡᱚ ᱠᱟᱱᱟ ᱛᱟᱵᱚᱱ, ᱛᱚ ᱵᱟᱭ ᱧᱮᱞ ᱴᱷᱤᱠᱟᱹᱜ ᱠᱟᱱᱟ ᱱᱟᱜ, ᱱᱚᱜᱼᱚᱭ ᱛᱟᱵᱚᱱ᱾ ᱡᱚ ᱮᱦᱚᱵ ᱜᱚᱫ ᱮᱱᱟ᱾ ᱟᱨ ᱱᱚᱣᱟ ᱫᱚ ᱦᱩᱭᱩᱜ ᱠᱟᱱᱟ ᱛᱟᱵᱚᱱ ᱡᱟᱹᱱᱩᱢ ᱵᱮᱸᱜᱟᱲ ᱠᱟᱱᱟ᱾ ᱪᱮᱫ ᱞᱮᱠᱟ ᱡᱟᱹᱱᱩᱢ ᱧᱮᱞ ᱯᱮ ᱛᱟᱵᱚᱱ᱾ ᱦᱚᱸᱜᱼᱚᱭ᱾ ᱟᱨ ᱱᱚᱣᱟ ᱯᱟᱥᱴᱟ ᱨᱮ ᱛᱟᱵᱚᱱ ᱢᱟᱱᱮ ᱯᱚᱴᱚᱢ ᱠᱚᱯᱤ, ᱯᱚᱴᱚᱢ ᱠᱚᱯᱤ ᱦᱮᱱᱟᱜ ᱜᱟᱱ ᱜᱚᱫ ᱟᱠᱟᱱ ᱟᱹᱠᱷᱨᱤᱧ᱾ ᱛᱮᱦᱮᱧ ᱫᱚ ᱱᱟᱜ ᱥᱴᱟᱨᱴᱤᱝ ᱦᱩᱭᱩᱜᱼᱟ ᱛᱟᱵᱚᱱ ᱦᱟᱴ ᱨᱮ᱾ ᱛᱚ ᱢᱟᱨᱟᱝ ᱢᱟᱨᱟᱝ ᱜᱮ ᱛᱟᱵᱚᱱ ᱱᱤᱭᱟᱹ ᱵᱚᱪᱷᱚᱨ 20 ᱴᱟᱠᱟ ᱯᱤᱥ ᱪᱟᱹᱞᱩ ᱟᱠᱟᱱᱟ᱾ ᱛᱚ ᱚᱱᱠᱟ ᱜᱮ ᱱᱟᱜ ᱟᱹᱠᱷᱨᱤᱧ ᱦᱩᱭᱩᱜᱼᱟ᱾ ᱟᱨ ᱦᱟᱱᱮ ᱦᱟᱱᱛᱮ ᱨᱮᱦᱚᱸ ᱵᱮᱸᱜᱟᱲ ᱜᱮ ᱛᱟᱵᱚᱱ᱾ ᱵᱮᱸᱜᱟᱲ ᱛᱟᱭ ᱫᱚ ᱪᱟᱥ ᱨᱮᱭᱟᱜ ᱯᱷᱟᱭᱫᱟ ᱛᱟᱵᱚᱱ ᱡᱮ ᱟᱹᱰᱤ ᱫᱤᱱ ᱫᱷᱟᱹᱨᱤᱡ ᱟᱹᱠᱷᱨᱤᱧ ᱫᱟᱲᱮᱭᱟᱜᱼᱟ ᱵᱚᱱ, ᱚᱱᱟ ᱠᱷᱟᱹᱛᱤᱨ ᱱᱟᱜ ᱡᱟᱹᱥᱛᱤ ᱵᱮᱸᱜᱟᱲ ᱨᱚᱦᱚᱭ ᱟᱠᱟᱱᱟ᱾ ᱟᱨ ᱱᱚᱣᱟ ᱫᱚ ᱦᱩᱭᱩᱜ ᱠᱟᱱᱟ ᱵᱷᱤᱭᱮᱱᱟ ᱨᱮᱭᱟᱜ ᱠᱟᱱᱟ ᱛᱟᱵᱚᱱ, ᱱᱚᱣᱟ ᱵᱮᱸᱜᱟᱲ ᱫᱚ ᱱᱟᱜ ᱯᱩᱸᱰ ᱵᱮᱸᱜᱟᱲ ᱟᱨ ᱡᱟᱹᱱᱩᱢ ᱵᱮᱸᱜᱟᱲ ᱠᱟᱱᱟ᱾ ᱟᱨ ᱦᱟᱹᱱᱤ ᱦᱚᱸ ᱱᱟᱜ ᱥᱤᱡᱮᱱᱴᱟ ᱨᱤᱱᱤᱡ ᱠᱟᱱ ᱜᱮᱭᱟ ᱛᱟᱵᱚᱱ ᱤᱭᱟᱹ ᱫᱚ, ᱪᱮᱫ ᱠᱚ ᱢᱮᱛᱟᱜᱼᱟ, ᱯᱚᱴᱚᱢ ᱠᱚᱯᱤ ᱫᱚ᱾ ᱟᱨ ᱡᱚᱛᱚᱱᱟᱜ ᱥᱤᱡᱮᱱᱴᱟ ᱨᱮᱭᱟᱜ ᱠᱚ ᱮᱢ ᱞᱮᱫᱟ ᱛᱟᱵᱚᱱ ᱮᱜᱽᱨᱤᱠᱟᱞᱪᱟᱨ ᱯᱟᱥᱴᱟ ᱥᱮᱫ ᱠᱷᱚᱱ, ᱛᱚ ᱡᱚᱛᱚᱣᱟᱜ ᱜᱮ ᱵᱷᱟᱹᱜᱤ ᱜᱮ ᱦᱩᱭ ᱟᱠᱟᱱᱟ᱾ ᱠᱤᱱᱛᱩ ᱵᱟᱦᱟ ᱠᱚᱯᱤ ᱱᱟᱜ ᱡᱟᱦᱟᱸ ᱦᱮᱡ ᱞᱮᱱᱟ ᱛᱟᱵᱚᱱ, ᱚᱱᱟᱜᱮ ᱛᱟᱵᱚᱱ ᱱᱟᱜ ᱱᱟᱥᱮᱱᱟᱜ ᱢᱟᱱᱮ ᱜᱚᱴᱟ ᱜᱮ ᱡᱟᱦᱟᱸ ᱛᱤᱱᱟᱹᱜ ᱜᱮᱠᱚ ᱮᱢ ᱟᱠᱟᱫ, ᱪᱟᱥ ᱟᱠᱟᱫ ᱠᱚ ᱟᱵᱚ ᱪᱟᱹᱥᱤ ᱵᱚᱭᱦᱟ ᱠᱚ, ᱨᱤᱯᱳᱨᱴ ᱞᱤᱧ ᱟᱸᱡᱚᱢ ᱠᱮᱜᱼᱟ ᱡᱮ ᱱᱤᱭᱟᱹ ᱫᱷᱟᱣ ᱱᱚᱣᱟ ᱥᱤᱡᱮᱱᱴᱟ ᱨᱮᱭᱟᱜ ᱵᱟᱦᱟ ᱠᱚᱯᱤ ᱫᱚ ᱛᱟᱵᱚᱱ ᱢᱟᱱᱮ ᱵᱟᱭ ᱵᱮᱥᱟ᱾ ᱚᱱᱟ ᱠᱷᱟᱹᱛᱤᱨ ᱱᱮᱠᱥᱴ ᱴᱟᱭᱤᱢ ᱫᱚ ᱱᱟᱜ ᱱᱩᱭ ᱠᱳᱢᱯᱟᱱᱤ ᱫᱚ ᱵᱟᱭ ᱨᱚᱦᱚᱭ ᱦᱩᱭᱩᱜᱼᱟ ᱵᱟᱦᱟ ᱠᱚᱯᱤ ᱫᱚ᱾ ᱴᱷᱤᱠ ᱜᱮᱭᱟ, ᱪᱟᱞᱟᱣ ᱵᱟᱲᱟ ᱞᱮᱱ ᱜᱮᱵᱚᱱ᱾ ᱟᱨ ᱱᱤᱛᱚᱜ ᱛᱟᱵᱚᱱ ᱚᱲᱟᱜ ᱥᱮᱫ ᱵᱚ ᱪᱟᱞᱟᱣ ᱞᱮᱱ ᱜᱮ, ᱟᱨᱦᱚᱸ ᱛᱟᱵᱚᱱ ᱰᱤᱭᱩᱴᱤ ᱱᱟᱥᱮᱱᱟᱜ ᱢᱮᱱᱟᱜᱼᱟ ᱱᱟᱜ᱾ ᱛᱚ ᱥᱠᱩᱞ ᱠᱚᱨᱮ ᱛᱟᱵᱚᱱ ᱥᱟᱣᱩᱱᱰ ᱠᱚ ᱱᱟᱜ ᱪᱟᱞᱟᱣ ᱠᱟᱱᱟ, ᱛᱚ ᱚᱱᱟ ᱠᱚ ᱥᱟᱢᱟᱱ ᱠᱚᱵᱚ ᱟᱹᱜᱩ ᱧᱚᱜᱟ᱾ ᱛᱟᱨᱯᱚᱨᱮ ᱚᱸᱰᱮ ᱠᱷᱚᱱ ᱦᱮᱡ ᱠᱟᱛᱮ ᱛᱟᱵᱚᱱ ᱟᱨᱦᱚᱸ ᱛᱮᱦᱮᱧ ᱢᱟ ᱱᱟᱜ ᱦᱟᱴ ᱠᱚ ᱢᱮᱱᱟᱜᱼᱟ, ᱛᱚ ᱚᱱᱟ ᱠᱚ ᱱᱟᱜ ᱜᱚᱫ ᱨᱮᱭᱟᱜ ᱢᱟ ᱪᱮᱫ ᱦᱚᱸ ᱵᱟᱹᱱᱩᱜᱼᱟ ᱱᱚᱰᱮ ᱢᱟ ᱱᱟᱜ ᱛᱟᱵᱚᱱ᱾ ᱛᱚ ᱠᱤᱪᱷᱩ ᱠᱟᱹᱡ ᱦᱟᱱᱛᱮ ᱨᱮᱱᱟᱜ ᱟᱲᱟᱜ ᱠᱚ ᱜᱚᱫ ᱧᱚᱜ ᱦᱩᱭᱩᱜᱼᱟ, ᱟᱨ ᱠᱤᱪᱷᱩ ᱜᱟᱱ ᱵᱟᱡᱟᱨ ᱥᱮᱫ ᱠᱷᱚᱱ ᱟᱹᱜᱩ ᱦᱩᱭ ᱠᱟᱱᱟ ᱛᱟᱵᱚᱱ ᱱᱟᱜ ᱵᱤᱞᱟᱹᱛᱤ ᱠᱚ᱾ ᱛᱚ ᱟᱵᱚᱣᱟᱜ ᱢᱟ ᱟᱹᱣᱨᱤ ᱵᱤᱞᱤᱜᱼᱟ᱾ ᱴᱷᱤᱠ ᱜᱮᱭᱟ, ᱚᱲᱟᱜ ᱥᱮᱫ ᱵᱚ ᱪᱟᱞᱟᱣ ᱞᱮᱱ ᱜᱮ᱾ ᱥᱮᱱᱚᱜ ᱢᱟᱲᱟᱝ ᱨᱮ ᱛᱟᱵᱚᱱ ᱱᱟᱥᱮᱧ ᱫᱮᱠᱷᱟᱣ ᱧᱚᱜ ᱟᱯᱮᱭᱟ᱾ ᱱᱮᱛᱟᱨ ᱫᱤᱱ ᱜᱷᱟᱸᱜᱽᱨᱟ ᱪᱟᱥ ᱫᱚᱠᱚ ᱢᱮᱱᱟ ᱞᱟᱵᱷ ᱜᱮᱭᱟ, ᱚᱱᱟᱛᱮ ᱠᱟᱹᱡ ᱱᱟᱜ ᱜᱷᱟᱸᱜᱽᱨᱟ ᱠᱚ ᱨᱚᱦᱚᱭ ᱠᱟᱱᱟ ᱦᱟᱱᱮ ᱦᱟᱸᱰᱮ ᱛᱟᱵᱚᱱ ᱱᱚᱣᱟ ᱡᱷᱟᱹᱱᱴᱤ ᱫᱷᱟᱨᱮ ᱫᱷᱟᱨᱮ ᱛᱮ᱾ ᱱᱚᱜᱼᱚ ᱱᱚᱝᱠᱟ ᱛᱮ ᱱᱤᱛᱚᱜ ᱛᱟᱵᱚᱱ ᱢᱟᱨᱠᱮᱴ ᱨᱮ 80 ᱴᱟᱠᱟ, 60 ᱴᱟᱠᱟ ᱠᱤᱞᱳ ᱪᱟᱹᱞᱩ ᱟᱠᱟᱱᱟ, ᱚᱱᱟ ᱠᱷᱟᱹᱛᱤᱨ ᱱᱟᱜ ᱱᱚᱜᱼᱚᱭ ᱨᱚᱦᱚᱭ ᱧᱚᱜ ᱟᱠᱟᱱᱟ ᱠᱤᱪᱷᱤ᱾ ᱡᱚᱜ ᱠᱷᱟᱱ ᱢᱟ ᱴᱷᱤᱠ ᱜᱮᱭᱟ ᱱᱟᱜ, ᱱᱟᱥᱮᱱᱟᱜ ᱠᱤᱪᱷᱤ ᱨᱮᱦᱚᱸ᱾ ᱟᱨ ᱡᱟᱹᱯᱩᱫ ᱫᱷᱟᱨᱟ ᱴᱟᱭᱤᱢ ᱨᱮ ᱨᱚᱦᱚᱭ ᱞᱮᱠᱷᱟᱱ ᱛᱟᱵᱚᱱ, ᱢᱟᱱᱮ ᱡᱟᱹᱯᱩᱫ ᱪᱟᱵᱟ ᱪᱟᱵᱟ ᱫᱷᱟᱨᱟ, ᱩᱱ ᱡᱚᱦᱚᱜ ᱫᱚ ᱨᱮᱴ ᱠᱚ ᱯᱩᱨᱟᱹ ᱠᱚᱢᱚᱜᱼᱟ᱾ ᱚᱱᱟᱛᱮ ᱱᱟᱜ ᱱᱤᱭᱟᱹ ᱫᱷᱟᱣ ᱫᱚ ᱵᱟᱹᱞᱤᱧ ᱪᱟᱥ ᱞᱮᱜᱼᱟ ᱜᱷᱟᱸᱜᱽᱨᱟ ᱠᱚᱫᱚ ᱛᱟᱵᱚᱱ᱾ ᱛᱚ ᱴᱷᱤᱠ ᱜᱮᱭᱟ, ᱚᱲᱟᱜ ᱥᱮᱫ ᱵᱚᱱ ᱪᱟᱞᱟᱜ ᱜᱮ, ᱡᱟᱹᱥᱛᱤ ᱵᱟᱝ ᱵᱚᱠᱚᱨ ᱵᱚᱠᱚᱨ ᱟᱛᱮᱫ᱾ ᱟᱨ ᱛᱮᱦᱮᱧ ᱫᱚ ᱛᱟᱵᱚᱱ ᱪᱟᱞᱟᱜ ᱢᱟᱲᱟᱝ ᱨᱤᱧ ᱫᱮᱠᱷᱟᱣ ᱧᱚᱜ ᱟᱯᱮᱭᱟ᱾ ᱟᱞᱮ ᱢᱟ ᱱᱤᱭᱟᱹ ᱵᱟᱨᱥᱤᱧ ᱟᱹᱰᱤ ᱡᱳᱨ ᱠᱚ ᱦᱚᱞᱚ ᱠᱚᱪᱚᱭᱮᱫ ᱞᱮᱭᱟ ᱛᱟᱵᱚᱱ ᱦᱟᱹᱛᱤ ᱠᱚ᱾ ᱛᱚ ᱢᱟᱲᱟᱝ ᱨᱮᱭᱟᱜ ᱯᱚᱨᱤᱥᱛᱷᱤᱛᱤ ᱠᱟᱹᱡ ᱤᱧ ᱫᱮᱠᱷᱟᱣ ᱧᱚᱜ ᱟᱯᱮᱭᱟ ᱛᱟᱵᱚᱱ᱾ ᱟᱨ ᱱᱚᱜᱼᱚᱭ ᱱᱚᱰᱮ ᱜᱮ ᱱᱟᱜ ᱢᱟᱲᱟᱝ ᱫᱚ ᱛᱟᱵᱚᱱ ᱵᱮᱱᱟᱣ ᱟᱠᱟᱱᱟ᱾ ᱛᱤᱨᱤᱞ ᱫᱟᱨᱮ ᱨᱮ ᱛᱟᱵᱚᱱ᱾ ᱛᱚ ᱚᱸᱰᱮ ᱠᱷᱚᱱ ᱫᱮᱡ ᱠᱟᱛᱮᱫ ᱵᱚᱱ ᱧᱮᱞ ᱧᱚᱜᱟ ᱚᱱᱟ ᱯᱟᱲ ᱨᱮᱭᱟᱜ ᱵᱷᱤᱭᱩ ᱪᱮᱫ ᱞᱮᱠᱟ ᱧᱮᱞᱚᱜ ᱠᱟᱱᱟ᱾ ᱟᱨ ᱯᱷᱟᱭᱱᱟᱞ ᱛᱟᱵᱚᱱᱟᱜ ᱦᱚᱯᱚᱱ ᱟᱭᱳ ᱫᱚ ᱰᱟᱹᱝᱨᱤ ᱨᱟᱲᱟ ᱠᱟᱛᱮᱫ ᱜᱩᱯᱤ ᱠᱚ ᱞᱟᱜᱟ ᱤᱫᱤ ᱦᱚᱴᱚ ᱠᱟᱠᱚ ᱠᱟᱱᱟ᱾ ᱛᱚ ᱱᱤᱛᱚᱜ ᱢᱟ ᱟᱲᱟᱜ ᱫᱤᱱ ᱟᱠᱟᱱᱟ ᱛᱟᱵᱚᱱ, ᱡᱟᱹᱥᱛᱤ ᱫᱚ ᱵᱟᱠᱚ ᱜᱩᱯᱤᱭᱮᱫ ᱠᱚᱣᱟ ᱛᱟᱵᱚᱱ᱾ ᱛᱚ ᱚᱱᱟ ᱡᱟᱦᱟᱸ ᱥᱮᱫ ᱱᱟᱜ ᱵᱟᱠᱚ ᱪᱟᱥ ᱟᱠᱟᱫ, ᱚᱱᱛᱮ ᱠᱚ ᱞᱟᱜᱟ ᱤᱫᱤ ᱠᱟᱠᱚ ᱠᱟᱱᱟ᱾ ᱟᱨ ᱛᱟᱨᱟᱥᱤᱧ ᱫᱚ ᱟᱨ ᱫᱚᱲᱦᱟ ᱠᱚ ᱞᱟᱜᱟ ᱟᱹᱜᱩᱭᱮᱫ ᱠᱚᱣᱟ᱾ ᱱᱤᱭᱟᱹ ᱫᱷᱟᱣ ᱫᱚ ᱱᱚᱜᱼᱚᱭ ᱱᱚᱝᱠᱟ ᱛᱟᱵᱚᱱ ᱵᱮᱱᱟᱣ ᱦᱩᱭ ᱟᱠᱟᱱᱟ, ᱢᱟᱱᱮ ᱵᱟᱨᱭᱟ ᱢᱟᱫ ᱞᱟᱜᱟᱣ ᱠᱟᱛᱮᱫ ᱟᱨ ᱛᱟᱞᱟ ᱛᱟᱞᱟ ᱨᱮ ᱠᱷᱟᱹᱨᱟᱹᱲᱤ ᱞᱮᱠᱟ ᱛᱚᱞ ᱦᱩᱭ ᱟᱠᱟᱱᱟ᱾ ᱟᱨ ᱱᱚᱰᱮ ᱱᱟᱜ ᱛᱟᱵᱚᱱ ᱢᱟᱲᱟᱝ ᱟᱨ ᱱᱤᱭᱟᱹ ᱵᱟᱨᱥᱤᱧ ᱦᱚᱞᱟ ᱫᱚ ᱛᱟᱵᱚᱱ ᱠᱚ ᱟᱸᱡᱚᱢᱚᱜ ᱠᱟᱱᱟ ᱛᱟᱦᱮᱸᱫ, ᱱᱚᱜᱼᱚᱭ ᱱᱚᱣᱟ ᱵᱩᱨᱩ ᱡᱟᱦᱟᱱᱟᱜ ᱠᱚ ᱢᱮᱱᱟᱜᱼᱟ, ᱚᱱᱮ ᱚᱱᱟ ᱵᱩᱨᱩ ᱠᱟᱱᱟ ᱛᱟᱵᱚᱱ᱾ ᱛᱚ ᱚᱸᱰᱮ ᱠᱚ ᱨᱟᱜᱮᱫ ᱛᱟᱦᱮᱸᱫ ᱫᱤᱱ ᱵᱮᱲᱟ ᱫᱚ ᱛᱟᱦᱮᱸᱫ, ᱟᱫᱚ ᱵᱟᱠᱚ ᱟᱬᱜᱚ ᱟᱠᱟᱱᱟ ᱚᱠᱟ ᱥᱮᱫ ᱦᱚᱸ᱾ ᱱᱚᱰᱮ ᱜᱮ ᱫᱮᱡ ᱠᱟᱛᱮᱫ ᱵᱚᱱ ᱧᱮᱞ ᱞᱮᱜᱮ ᱪᱮᱫ ᱞᱮᱠᱟ ᱵᱮᱱᱟᱣ ᱦᱩᱭ ᱟᱠᱟᱱᱟ᱾ ᱟᱨ ᱛᱟᱵᱚᱱᱤᱧ ᱫᱮᱡ ᱩᱛᱟᱹᱨ ᱮᱱᱟ, ᱢᱟᱱᱮ ᱢᱟᱲᱟᱝ ᱪᱮᱛᱟᱱ ᱨᱮᱱᱟᱜ᱾ ᱟᱨ ᱢᱟᱲᱟᱝ ᱪᱮᱛᱟᱱ ᱨᱮᱭᱟᱜ ᱵᱷᱤᱭᱩ ᱯᱮ ᱧᱮᱞ ᱟᱠᱟᱫ ᱠᱷᱟᱱ ᱨᱟᱹᱥᱠᱟᱹ ᱜᱮ ᱵᱩᱡᱷᱟᱹᱜᱼᱟ ᱛᱟᱵᱚᱱ᱾ ᱢᱟᱱᱮ ᱱᱩᱱᱟᱹᱜ ᱡᱷᱟᱠᱟᱥ ᱧᱮᱞ ᱯᱮ ᱛᱟᱵᱚᱱ, ᱧᱮᱞ ᱛᱟᱵᱚᱱ ᱥᱩᱨ ᱨᱮᱜᱮ ᱱᱚᱜᱼᱚᱭ ᱛᱤᱨᱤᱞ ᱵᱤᱞᱤ ᱠᱚ, ᱢᱟᱱᱮ ᱟᱹᱣᱨᱤ ᱱᱟᱜ ᱵᱤᱞᱤᱜᱼᱟ ᱛᱟᱵᱚᱱ ᱛᱤᱨᱤᱞ ᱡᱚ ᱠᱚ᱾ ᱟᱨ ᱛᱤᱨᱤᱞ ᱫᱟᱨᱮ ᱨᱮᱜᱮ ᱱᱟᱜ ᱢᱟᱲᱟᱝ ᱵᱮᱱᱟᱣ ᱟᱠᱟᱱᱟ᱾ ᱧᱮᱞ ᱯᱮ ᱛᱟᱵᱚᱱ, ᱱᱚᱜᱼᱚᱭ ᱛᱟᱵᱚᱱ ᱛᱤᱨᱤᱞ᱾ ᱟᱨ ᱛᱤᱨᱤᱞ ᱫᱟᱨᱮ ᱨᱮᱜᱮ ᱱᱟᱜ ᱢᱟᱲᱟᱝ ᱦᱩᱭ ᱠᱟᱱᱟ ᱛᱟᱵᱚᱱ᱾ ᱟᱨ ᱚᱠᱟ ᱞᱮᱠᱟᱱᱟᱜ ᱵᱮᱱᱟᱣ ᱠᱟᱱᱟ ᱛᱟᱵᱚᱱ, ᱱᱟᱥᱮ ᱤᱧ ᱫᱮᱠᱷᱟᱣ ᱧᱚᱜ ᱟᱯᱮᱭᱟ᱾ ᱛᱚ ᱱᱚᱜᱼᱚᱭ ᱱᱚᱝᱠᱟᱱᱟᱜ ᱵᱮᱱᱟᱣ ᱠᱟᱱᱟ ᱢᱟᱲᱟᱝ ᱫᱚ ᱛᱟᱵᱚᱱ᱾ ᱟᱨ ᱱᱚᱛᱮ ᱫᱚ ᱱᱟᱜ ᱵᱟᱝ ᱟᱴᱮᱫ ᱦᱩᱭ ᱠᱟᱱᱟ ᱛᱟᱵᱚᱱ, ᱵᱩᱥᱩᱵ ᱠᱚ ᱮᱛᱟᱝ ᱮᱛᱟᱝ ᱮᱢ ᱦᱩᱭ ᱠᱟᱱᱟ᱾ ᱟᱨ ᱱᱚᱜᱼᱚ ᱱᱚᱝᱠᱟᱱᱟᱜ ᱞᱟᱛᱟᱨ ᱫᱚ ᱢᱟᱫ ᱪᱟᱪᱲᱟ ᱞᱮᱠᱟ ᱞᱟᱜᱟᱣ ᱠᱟᱱᱟ᱾ ᱟᱨ ᱱᱚᱸᱰᱮ ᱛᱟᱵᱚᱱ ᱢᱟᱱᱮ ᱟᱴᱮᱫ ᱠᱟᱱᱟ ᱱᱟᱜ ᱛᱟᱵᱚᱱ, ᱱᱚᱸᱰᱮ ᱜᱮ ᱡᱟᱹᱯᱤᱫ ᱦᱩᱭᱩᱜ ᱠᱟᱱᱟ᱾ ᱟᱨ ᱡᱚᱛᱚ ᱠᱷᱚᱱ ᱤᱱᱴᱟᱨᱮᱥᱴ ᱦᱩᱭᱩᱜ ᱠᱟᱱᱟ ᱛᱟᱵᱚᱱ ᱱᱚᱜᱼᱚᱭ ᱧᱮᱞ ᱯᱮ, ᱛᱮᱨᱮᱞ ᱵᱤᱞᱤ ᱯᱩᱨᱟᱹ ᱡᱚ ᱠᱟᱱᱟ ᱛᱟᱵᱚᱱ ᱱᱤᱭᱟᱹ ᱫᱷᱟᱣ ᱫᱚ ᱱᱟᱜ᱾ ᱡᱩᱫᱤ ᱛᱮᱨᱮᱞ ᱵᱤᱞᱤ ᱴᱟᱭᱤᱢ ᱨᱮ ᱡᱩᱫᱤ ᱱᱟᱜ ᱚᱠᱚᱭ ᱠᱚᱯᱮ ᱦᱮᱡ ᱫᱟᱲᱮᱭᱟᱜᱼᱟ, ᱮᱱᱠᱷᱟᱱ ᱫᱚ ᱦᱤᱡᱩᱜ ᱢᱟ ᱛᱟᱵᱚᱱ ᱱᱟᱜ᱾ ᱟᱨ ᱯᱩᱨᱟᱹ ᱜᱮ ᱡᱚ ᱠᱟᱱᱟ ᱛᱟᱵᱚᱱ, ᱱᱚᱛᱮ ᱦᱚᱸ ᱧᱮᱞ ᱯᱮ ᱜᱚᱴᱟ᱾ ᱚᱱᱟ ᱠᱚᱨᱮ ᱧᱮᱞ ᱯᱮ ᱛᱟᱵᱚᱱ, ᱯᱩᱨᱟᱹ ᱛᱮᱨᱮᱞ ᱡᱚ ᱠᱟᱱᱟ ᱱᱤᱭᱟᱹ ᱫᱷᱟᱣ ᱫᱚ, ᱯᱩᱨᱟᱹ ᱡᱳᱨᱥᱳᱨ᱾ ᱱᱟᱥᱮᱱᱟᱜ ᱵᱚᱱ ᱧᱮᱞ ᱧᱚᱜᱟ ᱱᱚᱰᱮ ᱠᱷᱚᱱ ᱛᱟᱵᱚᱱ ᱯᱟᱲ ᱨᱮᱭᱟᱜ ᱵᱷᱤᱭᱩ᱾ ᱱᱚᱜᱼᱚ ᱱᱚᱝᱠᱟ ᱛᱟᱵᱚᱱ ᱧᱮᱞᱚᱜ ᱠᱟᱱᱟ᱾ ᱟᱨ ᱦᱟᱱᱮ ᱦᱟᱱᱛᱮ ᱫᱚ ᱱᱟᱜ ᱯᱟᱲ ᱠᱟᱱᱟ ᱛᱟᱵᱚᱱ᱾ ᱟᱨ ᱱᱟᱥᱮᱱᱟᱜ ᱪᱮᱛᱟᱱ ᱥᱮᱫ ᱠᱷᱚᱱ ᱤᱧ ᱫᱮᱠᱷᱟᱣ ᱧᱚᱜ ᱟᱯᱮᱭᱟ ᱛᱟᱵᱚᱱ᱾ ᱮᱱᱠᱷᱟᱱ ᱱᱚᱜᱼᱚ ᱱᱚᱰᱮ ᱠᱷᱚᱱ ᱫᱚ ᱛᱟᱵᱚᱱ ᱜᱚᱴᱟ ᱧᱮᱞᱚᱜ ᱠᱟᱱᱟ, ᱚᱱᱟ ᱠᱷᱟᱹᱛᱤᱨ ᱱᱟᱜ ᱱᱚᱰᱮ ᱜᱮ ᱯᱟᱨᱚᱢ ᱦᱩᱭ ᱠᱟᱱᱟ᱾ ᱟᱨ ᱱᱚᱛᱮ ᱠᱚᱫᱚ ᱱᱟᱜ ᱛᱟᱵᱚᱱ ᱚᱲᱟᱜ ᱢᱮᱱᱟᱜᱼᱟ᱾ ᱟᱨ ᱱᱚᱜᱼᱚᱭ ᱱᱚᱰᱮ ᱠᱷᱚᱱ ᱛᱟᱵᱚᱱ ᱟᱵᱚᱣᱟᱜ ᱚᱲᱟᱜ ᱫᱚ ᱱᱟᱜ ᱪᱮᱛᱟᱱ ᱠᱷᱚᱱ ᱞᱩᱠ ᱱᱚᱜᱼᱚ ᱱᱚᱝᱠᱟ ᱧᱮᱞᱚᱜ ᱠᱟᱱᱟ ᱟᱵᱚᱣᱟᱜ ᱚᱲᱟᱜ ᱫᱚ᱾ ᱦᱟᱱᱮ ᱦᱟᱱᱛᱮ ᱫᱚ ᱛᱟᱵᱚᱱ ᱴᱮᱱᱴ ᱥᱟᱢᱟᱱ ᱠᱚ ᱢᱮᱱᱟᱜᱼᱟ, ᱛᱤᱨᱯᱚᱞ ᱡᱟᱦᱟᱸ ᱥᱮᱫ ᱞᱟᱜᱟᱣ ᱠᱟᱱᱟ ᱱᱟᱜ᱾ ᱟᱨ ᱱᱚᱜᱼᱚᱭ ᱱᱚᱣᱟ ᱫᱚᱠᱟᱱ ᱚᱲᱟᱜ ᱠᱟᱱᱟ ᱛᱟᱵᱚᱱ, ᱟᱨ ᱱᱚᱰᱤᱭᱟᱹ ᱫᱟᱨᱮ ᱱᱚᱜᱼᱚᱭ᱾ ᱛᱚ ᱴᱷᱤᱠ ᱜᱮᱭᱟ, ᱟᱬᱜᱚ ᱵᱟᱲᱟ ᱞᱮᱱ ᱜᱮᱵᱚ᱾ ᱟᱨ ᱱᱩᱠᱤᱱ ᱫᱮᱠᱷᱟᱣᱮᱫ ᱯᱮ ᱛᱟᱵᱚᱱ ᱢᱟᱲᱟᱝ ᱢᱟ᱾ ᱛᱟᱵᱚᱱ ᱱᱚᱝᱠᱟᱛᱮ ᱟᱬᱜᱚ ᱦᱩᱭᱩᱜᱼᱟ ᱱᱟᱜ, ᱱᱚᱝᱠᱟᱛᱮ ᱦᱟᱱᱛᱮ᱾ ᱛᱚ ᱟᱬᱜᱚ ᱞᱮᱱ ᱜᱮᱵᱚ᱾ ᱟᱨ ᱱᱚᱜᱼᱚ ᱱᱚᱝᱠᱟ ᱛᱟᱵᱚᱱ ᱵᱷᱤᱭᱩ ᱢᱮᱱᱟᱜᱼᱟ᱾ ᱟᱨ ᱯᱷᱟᱭᱱᱟᱞᱤ ᱱᱟᱜ ᱫᱟᱠᱟ ᱡᱚᱢ ᱦᱩᱭᱩᱜ ᱠᱟᱱᱟ᱾ ᱟᱨ ᱱᱤᱛᱚᱜ ᱛᱟᱵᱚᱱ ᱱᱟᱜ ᱫᱟᱠᱟ ᱡᱚᱢ ᱦᱩᱭᱩᱜ ᱠᱟᱱᱟ᱾ ᱟᱨ ᱟᱭᱴᱮᱢ ᱦᱩᱭᱩᱜ ᱠᱟᱱᱟ ᱛᱟᱵᱚᱱ ᱛᱮᱦᱮᱧ ᱫᱚ ᱱᱟᱜ, ᱧᱮᱞ ᱫᱟᱲᱮᱭᱟᱜ ᱠᱟᱱᱟ ᱯᱮ, ᱥᱳᱲᱮ ᱠᱟᱱᱟ ᱛᱟᱵᱚᱱ ᱚᱱᱟ ᱫᱚ᱾ ᱟᱨ ᱪᱮᱫ ᱥᱳᱲᱮ ᱠᱟᱱᱟ ᱛᱟᱵᱚᱱ? ᱱᱚᱜᱼᱚᱭ ᱱᱚᱣᱟ ᱥᱳᱲᱮ ᱠᱟᱱᱟ ᱛᱟᱵᱚᱱ, ᱵᱤᱞᱟᱹᱛᱤ ᱥᱳᱲᱮ ᱛᱟᱵᱚᱱ᱾ ᱯᱩᱨᱟᱹ ᱴᱮᱥᱴᱤ ᱵᱩᱡᱷᱟᱹᱜ ᱠᱟᱱᱟ ᱛᱟᱵᱚᱱ᱾ ᱟᱨ ᱱᱚᱣᱟ ᱫᱚ ᱛᱟᱵᱚᱱ ᱦᱚᱞᱟ ᱨᱮᱱᱟᱜ ᱠᱚ ᱠᱚᱨᱟᱣ ᱞᱮᱫᱼᱟ ᱛᱟᱵᱚᱱ᱾ ᱦᱚᱞᱟ ᱢᱟ ᱤᱧ ᱢᱟ ᱨᱟᱭᱨᱚᱝᱯᱩᱨ ᱨᱤᱧ ᱛᱟᱦᱮᱸ ᱠᱟᱱᱟ, ᱛᱚ ᱟᱫᱚ ᱚᱱᱟ ᱠᱚ ᱥᱟᱨᱮᱡ ᱟᱠᱟᱫ ᱛᱟᱵᱚᱱ, ᱛᱚ ᱚᱱᱟᱜᱮ ᱡᱚᱢ ᱦᱩᱭᱩᱜ ᱠᱟᱱᱟ᱾ ᱯᱩᱨᱟᱹ ᱛᱟᱡᱟ ᱵᱩᱡᱷᱟᱹᱜ ᱠᱟᱱᱟ ᱛᱟᱵᱚᱱ᱾ ᱟᱨ ᱯᱟᱨᱴᱤ ᱢᱤᱫᱴᱟᱝ ᱦᱤᱡᱩᱜ ᱠᱟᱱᱟ ᱡᱚᱡᱚᱢ᱾ ᱚᱠᱟᱭᱮᱱᱟ? ᱚᱸᱰᱮ ᱢᱤᱫᱴᱟᱝ᱾ ᱦᱟᱱᱮ ᱦᱟᱱᱛᱮ ᱨᱮ ᱢᱤᱫᱴᱟᱝ, ᱱᱩᱭ ᱦᱟᱱᱛᱮ ᱨᱮ ᱢᱤᱫᱴᱟᱝ᱾ ᱩᱱᱤ ᱛᱟᱵᱚᱱ ᱵᱩᱞᱩᱝ ᱡᱚᱢ ᱞᱟᱹᱜᱤᱫ ᱦᱚᱨᱚᱵᱚᱜ ᱠᱟᱱᱟ᱾ ᱱᱚᱰᱮ ᱛᱟᱵᱚᱱ ᱯᱩᱸᱰ ᱜᱮ ᱵᱩᱞᱩᱝ ᱤᱧ ᱜᱤᱰᱤ ᱠᱟᱜᱼᱟ᱾ ᱛᱚ ᱯᱩᱨᱟᱹ ᱠᱚ ᱡᱚᱢᱟ ᱱᱩᱠᱩ ᱫᱚ ᱛᱟᱦᱞᱮ᱾ ᱠᱚᱭᱚᱜ ᱟᱠᱟᱫ, ᱦᱟᱯᱮ ᱱᱟᱜ ᱟᱬᱜᱚᱱᱟ, ᱧᱮᱞ ᱯᱮ᱾ ᱩᱱᱤ ᱢᱤᱫᱴᱟᱝ ᱦᱮᱡ ᱜᱚᱫ ᱮᱱᱟ᱾ ᱮᱦᱚᱵ ᱠᱮᱜᱼᱟ ᱛᱟᱵᱚᱱ ᱵᱩᱞᱩᱝ ᱡᱚᱢ᱾ ᱱᱮᱛᱟᱨ ᱛᱟᱵᱚᱱ ᱪᱮᱬᱮ ᱦᱚᱸ ᱵᱩᱞᱩᱝ ᱡᱚᱢ ᱠᱚ ᱪᱮᱫ ᱠᱮᱜᱼᱟ, ᱢᱟᱱᱮ ᱦᱚᱲ ᱞᱮᱠᱟ᱾ ᱵᱩᱞᱩᱝ ᱫᱚ ᱯᱟᱞᱮ ᱟᱹᱰᱤ ᱩᱱᱟᱹᱜ ᱜᱮ ᱥᱤᱵᱤᱞᱟ ᱛᱟᱵᱚᱱ᱾ ᱛᱟᱵᱚᱱ ᱮᱢᱟᱜ ᱠᱟᱱᱟᱭ᱾ ᱠᱷᱟᱯ ᱠᱷᱚᱯ ᱠᱷᱟᱯ ᱠᱷᱚᱯ᱾ ᱦᱟᱹᱱᱤ ᱢᱤᱫᱴᱟᱝ ᱦᱮᱡ ᱮᱱᱟ ᱯᱟᱹᱴᱤ᱾ ᱪᱮᱫ ᱞᱮᱠᱟ, ᱟᱢ ᱦᱚᱸ ᱵᱩᱞᱩᱝ ᱡᱚᱢ? ᱦᱳᱭ ᱛᱟᱵᱚᱱ᱾ ᱴᱷᱤᱠ ᱜᱮᱭᱟ ᱠᱚ, ᱫᱟᱠᱟᱭ ᱡᱚᱡᱚᱢ ᱠᱟᱱᱟ, ᱫᱮᱞᱟ ᱵᱚ᱾ ᱱᱩᱭ ᱛᱟᱵᱚᱱ ᱮᱦᱚᱵ ᱠᱮᱜᱼᱟ ᱵᱩᱞᱩᱝ ᱡᱚᱢ᱾ ᱟᱨ ᱢᱤᱫᱴᱟᱝ ᱦᱤᱡᱩᱜ ᱠᱟᱱᱟ, ᱞᱟᱡᱟᱣ ᱜᱚᱫ ᱱᱟᱭ᱾ ᱡᱟᱦᱟᱸ ᱥᱮᱫ ᱱᱟᱜ ᱥᱟᱣᱩᱱᱰ ᱠᱚ ᱤᱫᱤ ᱞᱮᱱᱟ ᱛᱟᱵᱚᱱ, ᱚᱱᱛᱮ ᱠᱷᱚᱱ ᱫᱚ ᱱᱟᱜ ᱦᱮᱡ ᱦᱩᱭᱱᱟ᱾ ᱟᱨ ᱢᱩᱞᱟᱹ ᱛᱩᱫ ᱪᱟᱹᱞᱩ ᱟᱠᱟᱱᱟ ᱛᱟᱵᱚᱱ, ᱯᱩᱨᱟᱹ ᱢᱟᱨᱟᱝ ᱢᱟᱨᱟᱝ ᱢᱩᱞᱟᱹ᱾ ᱟᱨ ᱛᱮᱦᱮᱧ ᱫᱚ ᱤᱫᱤ ᱠᱚ ᱦᱩᱭᱩᱜᱼᱟ ᱛᱟᱵᱚᱱ ᱥᱳᱢᱵᱟᱨ ᱦᱟᱴ᱾ ᱟᱨ ᱵᱟᱭ ᱟᱹᱠᱷᱨᱤᱧᱚᱜ ᱠᱟᱱ ᱛᱟᱵᱚᱱ, ᱯᱷᱨᱤ ᱛᱮ ᱨᱮᱦᱚᱸ ᱵᱚ ᱮᱢᱟ ᱠᱚᱣᱟ ᱛᱮᱦᱮᱧ ᱫᱚ ᱱᱟᱜ᱾ ᱯᱩᱨᱟᱹ ᱫᱮᱠᱷᱟᱣ ᱯᱮᱭᱟ ᱢᱩᱞᱟᱹ ᱥᱟᱭᱤᱡᱽ ᱛᱟᱵᱚᱱ, ᱢᱤᱫᱴᱟᱝ 1 ᱠᱤᱞᱳ᱾ ᱧᱮᱞ ᱯᱮ, 1 ᱠᱤᱞᱳ ᱠᱷᱚᱱ ᱦᱚᱸ ᱰᱷᱮᱨᱚᱜᱼᱟ᱾ ᱪᱮᱫ ᱢᱩᱞᱟᱹ? ᱢᱟᱱᱮ ᱯᱩᱨᱟᱹ ᱛᱟᱡᱟ ᱵᱩᱡᱷᱟᱹᱜ ᱠᱟᱱᱟ ᱛᱟᱵᱚᱱ᱾ ᱡᱟᱦᱟᱸᱭ ᱠᱚ ᱱᱟᱜ ᱵᱚ ᱯᱟᱹᱛᱭᱟᱹᱜ ᱠᱷᱟᱱ ᱛᱟᱵᱚᱱ ᱠᱤᱨᱤᱧ ᱠᱟᱛᱮᱫ ᱜᱮ ᱞᱟᱭ ᱢᱟ᱾ ᱥᱟᱹᱨᱤ ᱪᱮ ᱠᱷᱟᱹᱞᱤ ᱞᱮ ᱢᱮᱱᱮᱫᱼᱟ, ᱟᱨ ᱵᱟᱠᱷᱟᱱ ᱫᱚ ᱯᱷᱨᱤ ᱛᱮᱞᱮ ᱮᱢᱚᱜᱼᱟ᱾ ᱠᱟᱠᱟᱲ ᱦᱟᱸᱰᱮ ᱛᱟᱵᱚᱱ ᱟᱨᱦᱚᱸ ᱢᱟᱨᱟᱝ ᱢᱟᱨᱟᱝ ᱠᱚ ᱥᱟᱢᱵᱟᱣ ᱟᱠᱟᱫ ᱠᱚᱣᱟ᱾ ᱥᱤᱫᱷᱟᱹ ᱱᱟᱜ ᱦᱟᱴ ᱨᱤᱧ ᱫᱮᱠᱷᱟᱣ ᱟᱯᱮᱭᱟ᱾ ᱟᱨ ᱱᱩᱭᱟᱜ ᱞᱩᱠ ᱛᱟᱵᱚ ᱧᱮᱞ ᱢᱮ᱾ ᱢᱟᱱᱮ ᱵᱷᱚᱭᱚᱝᱠᱚᱨ ᱜᱮ, ᱱᱚᱝᱠᱟ ᱦᱚᱸ ᱢᱩᱞᱟᱹ ᱫᱟᱜᱼᱟ ᱢᱮᱱᱛᱮ᱾ ᱟᱨ ᱱᱚᱰᱮ ᱫᱚ ᱛᱟᱵᱚᱱ ᱯᱚᱴᱚᱢ ᱠᱚᱯᱤ ᱞᱤᱧ ᱜᱚᱫ ᱟᱠᱟᱫ ᱠᱚᱣᱟ 10-15ᱴᱤ ᱜᱟᱱ᱾ ᱟᱨ ᱱᱚᱰᱮ ᱫᱚ ᱱᱟᱜ ᱟᱲᱟᱜ ᱞᱤᱧ ᱥᱟᱢᱵᱟᱣ ᱟᱠᱟᱫ ᱠᱚᱣᱟ᱾ ᱟᱨ ᱤᱱᱟᱹᱜ ᱜᱮ ᱱᱟᱜ ᱠᱚ ᱟᱭᱴᱮᱢ ᱱᱚᱰᱮᱱ ᱠᱚᱫᱚ ᱛᱟᱵᱚᱱ᱾ ᱟᱨ ᱯᱮᱸᱭᱟᱡᱽ ᱟᱲᱟᱜ ᱞᱤᱧ ᱢᱮᱱᱮᱫᱼᱟ, ᱦᱟᱯᱮ ᱴᱟᱭᱤᱢ ᱠᱚ ᱦᱩᱭᱩᱜ ᱠᱟᱱᱟ ᱪᱮ ᱵᱟᱝᱟ ᱛᱟᱵᱚᱱ᱾ 2ᱴᱟ ᱵᱟᱡᱟᱜᱼᱟ, ᱤᱱᱟᱹᱜ ᱜᱮᱵᱚᱱ ᱜᱚᱫᱟ ᱛᱮᱦᱮᱧ ᱫᱚ᱾ ᱦᱮᱸ, ᱯᱷᱟᱭᱱᱟᱞᱤ ᱛᱟᱵᱚᱱᱟ ᱦᱟᱴ ᱠᱚᱫᱚ ᱦᱮᱡ ᱦᱩᱭᱱᱟ᱾ ᱦᱟᱴ ᱠᱚ ᱦᱮᱡ ᱵᱟᱲᱟ ᱠᱟᱛᱮᱫ ᱡᱤᱨᱟᱹᱣ ᱵᱟᱲᱟ ᱦᱩᱭᱱᱟ᱾ ᱟᱨ ᱡᱤᱨᱟᱹᱣ ᱵᱟᱲᱟ ᱦᱩᱭ ᱠᱟᱛᱮᱫ ᱫᱟᱠᱟ ᱩᱛᱩ ᱠᱚᱦᱚᱸ ᱠᱚ ᱤᱥᱤᱱ ᱠᱮᱫᱟ ᱛᱟᱵᱚᱱ᱾ ᱟᱨ ᱱᱤᱛᱚᱜ ᱫᱚ ᱱᱟᱜ ᱫᱟᱠᱟ ᱡᱚᱢ ᱦᱩᱭᱩᱜ ᱞᱟᱹᱜᱤᱫ᱾ ᱪᱮᱫ ᱪᱮᱫ ᱟᱭᱴᱮᱢ ᱦᱩᱭ ᱠᱟᱱᱟ ᱱᱟᱥᱮᱱᱟᱜ ᱵᱚᱱ ᱧᱮᱞ ᱧᱚᱜᱟ᱾ ᱟᱭᱴᱮᱢ ᱫᱚ ᱦᱩᱭᱩᱜ ᱠᱟᱱᱟ ᱛᱟᱵᱚᱱ ᱯᱟᱛᱲᱟ ᱫᱟᱠᱟ, ᱟᱹᱲᱩ ᱟᱨ ᱥᱚᱭᱟᱵᱤᱱ᱾ ᱟᱨ ᱱᱚᱛᱮ ᱫᱚ ᱦᱩᱭᱩᱜ ᱠᱟᱱᱟ ᱦᱟᱣ ᱪᱚᱴᱱᱤ᱾ ᱛᱚ ᱡᱚᱢ ᱞᱮᱜᱮ ᱵᱚ, ᱛᱟᱨᱯᱚᱨᱮ ᱵᱚ ᱨᱚᱯᱚᱲᱟ᱾ ᱟᱨ ᱛᱟᱵᱚᱱ ᱫᱟᱠᱟ ᱠᱚᱦᱚᱸᱧ ᱡᱚᱢ ᱦᱩᱭ ᱠᱮᱜᱼᱟ᱾ ᱟᱨ ᱛᱮᱦᱮᱧᱟᱜ ᱦᱟᱴ ᱠᱚ ᱛᱟᱵᱚᱱ ᱪᱮᱫ ᱞᱮᱠᱟ ᱛᱟᱦᱮᱸ ᱞᱮᱱᱟ, ᱛᱚ ᱮᱱᱟᱝ ᱛᱟᱵᱚᱱ ᱱᱟᱜ ᱵᱷᱤᱰᱤᱭᱳ ᱵᱟᱹᱧ ᱠᱚᱨᱟᱣ ᱫᱟᱲᱮᱭᱟᱫᱟ ᱦᱟᱴ ᱨᱮᱦᱚᱸ᱾ ᱪᱤᱠᱟᱹᱛᱮ ᱛᱟᱵᱚᱱ ᱵᱮᱴᱨᱤ ᱯᱩᱨᱟᱹ ᱞᱚ ᱩᱛᱟᱹᱨ ᱞᱮᱱᱟ, ᱮᱱᱠᱷᱟᱱ ᱠᱮᱢᱮᱨᱟ ᱦᱚᱸ ᱵᱟᱭ ᱚᱱᱚᱜ ᱠᱟᱱᱟ ᱛᱟᱦᱮᱸᱫ, ᱢᱟᱱᱮ 2-3% ᱜᱮ ᱛᱟᱦᱮᱸ ᱞᱮᱱᱟ᱾ ᱛᱚ ᱚᱱᱮ ᱚᱱᱟ ᱠᱷᱟᱹᱛᱤᱨ ᱱᱟᱜ ᱦᱟᱴ ᱨᱮᱭᱟᱜ ᱵᱷᱤᱰᱤᱭᱳ ᱦᱚᱸ ᱵᱟᱹᱧ ᱫᱮᱠᱷᱟᱣ ᱫᱟᱲᱮᱭᱟᱜ ᱯᱮᱭᱟ, ᱚᱱᱟ ᱠᱷᱟᱹᱛᱤᱨ ᱤᱠᱟᱹᱧ ᱠᱷᱚᱡᱚᱜ ᱠᱟᱱᱟ᱾ ᱟᱨ ᱛᱮᱦᱮᱧᱟᱜ ᱨᱮᱴ ᱛᱟᱦᱮᱱ ᱛᱟᱵᱚᱱᱟ, ᱨᱮᱴ ᱛᱟᱦᱮᱱ ᱞᱟᱱᱟ ᱛᱟᱵᱚ᱾ ᱛᱚ ᱵᱤᱞᱟᱹᱛᱤ ᱫᱚ ᱦᱩᱭᱩᱜ ᱠᱟᱱᱟ 20 ᱴᱟᱠᱟ ᱠᱤᱞᱳ ᱛᱟᱵᱚᱱ, ᱟᱨ 2 ᱠᱤᱞᱳ ᱠᱷᱟᱱ ᱫᱚ 30 ᱴᱟᱠᱟ᱾ ᱟᱨ ᱵᱮᱸᱜᱟᱲ ᱛᱟᱵᱚᱱ 30 ᱴᱟᱠᱟ ᱜᱮ᱾ ᱟᱨ ᱤᱫᱤ ᱞᱮᱫ ᱛᱟᱵᱚᱱ, ᱮᱱᱟᱧ ᱫᱮᱠᱷᱟᱣ ᱟᱠᱟᱫ ᱯᱮᱭᱟ ᱡᱮ ᱯᱚᱴᱚᱢ ᱠᱚᱯᱤ, ᱯᱚᱴᱚᱢ ᱠᱚᱯᱤ ᱦᱚᱸ ᱚᱱᱟ 20 ᱴᱟᱠᱟ ᱜᱮ᱾ ᱟᱨ ᱫᱷᱩᱱᱤᱭᱟᱹ ᱛᱟᱵᱚᱱ 10 ᱴᱟᱠᱟ ᱛᱚᱞ, ᱞᱟᱥᱴ ᱫᱚ ᱛᱟᱵᱚᱱ 5 ᱴᱟᱠᱟ ᱵᱤᱲᱟᱹ ᱠᱟᱛᱮᱫ ᱤᱧ ᱮᱢᱟᱫ ᱠᱚᱣᱟ᱾ ᱟᱨ ᱢᱩᱞᱟᱹ ᱛᱟᱵᱚᱱ, ᱡᱟᱦᱟᱸ ᱢᱩᱞᱟᱹ ᱯᱮ ᱧᱮᱞ ᱞᱮᱜᱼᱟ, ᱢᱟᱱᱮ ᱱᱚᱜᱼᱚ ᱱᱚᱝᱠᱟᱱ ᱢᱩᱞᱟᱹ ᱛᱟᱵᱚᱱ, ᱢᱤᱫ ᱥᱟᱵ ᱛᱮᱦᱚᱸ ᱵᱟᱭ ᱯᱩᱨᱟᱹᱜᱼᱟ ᱚᱱᱠᱟᱱ ᱢᱩᱞᱟᱹ, ᱢᱤᱫᱴᱟᱝ 5 ᱴᱟᱠᱟ ᱠᱟᱛᱮᱫ ᱛᱟᱵᱚᱱ᱾ ᱛᱚ ᱡᱚᱛᱚᱣᱟᱜ ᱟᱹᱠᱷᱨᱤᱧ ᱪᱟᱵᱟᱭᱮᱱᱟ, ᱠᱷᱟᱹᱞᱤ ᱢᱩᱞᱟᱹ ᱵᱟᱨᱭᱟ ᱛᱟᱵᱚᱱ ᱥᱟᱨᱮᱡ ᱞᱮᱱᱟ, ᱟᱨ ᱵᱟᱫ ᱵᱟᱹᱠᱤ ᱡᱚᱛᱚ ᱪᱟᱵᱟ ᱞᱮᱱᱟ᱾ ᱛᱚ ᱛᱮᱦᱮᱧᱟᱜ ᱵᱞᱚᱜ ᱱᱚᱜᱼᱚᱭ ᱱᱚᱝᱠᱟ ᱛᱟᱦᱮᱸ ᱞᱮᱱᱟ ᱛᱟᱵᱚᱱ᱾ ᱚᱠᱟ ᱞᱮᱠᱟᱱᱟᱜ ᱯᱮ ᱵᱩᱡᱷᱟᱹᱣ ᱠᱮᱜᱼᱟ, ᱱᱤᱦᱟᱹᱛ ᱠᱚᱢᱮᱱᱴ ᱠᱟᱛᱮᱫ ᱯᱮ ᱞᱟᱹᱭᱟ᱾ ᱟᱨ ᱱᱚᱣᱟ ᱪᱮᱱᱮᱞ ᱨᱮ ᱡᱟᱦᱟᱸ ᱛᱤᱱᱟᱹᱜ ᱜᱮᱯᱮ ᱱᱟᱣᱟ ᱜᱮᱭᱟ ᱛᱟᱵᱚᱱᱟ, ᱪᱮᱱᱮᱞ ᱥᱟᱵᱥᱠᱨᱟᱭᱤᱵᱽ ᱠᱟᱜ ᱯᱮ ᱟᱨ ᱵᱮᱞ ᱟᱭᱠᱚᱱ ᱠᱚ ᱚᱛᱟ ᱛᱚᱨᱟ ᱠᱟᱜ ᱯᱮ᱾ ᱟᱨ ᱪᱮᱫ ᱞᱮᱠᱟᱱᱟᱜ ᱯᱮ ᱵᱩᱡᱷᱟᱹᱣ ᱠᱮᱜᱼᱟ, ᱱᱤᱦᱟᱹᱛ ᱯᱮ ᱠᱚᱢᱮᱱᱴᱟ᱾ ᱛᱚ ᱛᱮᱦᱮᱧᱟᱜ ᱵᱷᱤᱰᱤᱭᱳ ᱱᱚᱰᱮ ᱜᱮᱵᱚᱱ ᱢᱩᱪᱟᱹᱫᱟ᱾ ᱥᱟᱱᱟᱢ ᱠᱚ ᱟᱹᱞᱤᱧ ᱯᱟᱦᱴᱟ ᱥᱮᱫ ᱠᱷᱚᱱ ᱡᱚᱦᱟᱨ ᱜᱮ, ᱥᱟᱹᱜᱩᱱ ᱧᱤᱫᱟᱹ᱾